ᱚᱠᱟ ᱛᱮᱵᱚᱱ ᱥᱟᱯᱲᱟᱣᱮᱱᱟ ᱞᱟᱹᱭ ᱯᱮ? ᱚᱠᱟ ᱛᱮᱵᱚᱱ ᱪᱟᱞᱟᱜ? ᱚᱠᱟ ᱛᱮᱵᱚᱱ ᱪᱟᱞᱟᱜ ᱠᱟᱱᱟ? ᱦᱟᱹᱠᱩ ᱜᱚᱡ ᱞᱮ ᱪᱟᱞᱟᱜ ᱠᱟᱱᱟ᱾ ᱵᱟᱹᱬᱥᱤ ᱵᱤᱰᱟᱹᱣ ᱧᱚᱜ ᱠᱚᱣᱟ ᱵᱚᱱ ᱛᱮᱦᱮᱧ ᱫᱚ ᱟᱵᱚ ᱢᱤᱫ ᱫᱷᱟᱣ᱾ ᱵᱟᱪᱚ ᱜᱚᱲᱚᱢ, ᱵᱤᱰᱟᱹᱣ ᱠᱚᱣᱟ ᱵᱚᱱ ᱪᱮᱫ ᱞᱮᱠᱟ? ᱯᱩᱨᱟᱹ ᱨᱮᱰᱤ ᱟᱠᱟᱱᱟ ᱵᱚᱱ᱾ ᱪᱚᱞᱚ᱾ ᱪᱮᱫ ᱞᱮᱠᱟ ᱢᱤᱴᱷᱟ ᱢᱮᱫ ᱫᱚ ᱯᱷᱤᱭᱩᱡᱽ ᱜᱮᱭᱟ? ᱟᱹᱰᱤ ᱠᱷᱟᱛᱨᱟ ᱪᱚᱥᱢᱟ ᱪᱮ? ᱚ, ᱫᱮᱞᱟ ᱵᱚᱱ᱾ ᱨᱮᱰᱤ ᱥᱟᱵ ᱜᱮᱭᱟᱢ? ᱱᱚᱜᱼᱚᱭ᱾ ᱰᱷᱮᱨ ᱫᱷᱟᱨᱟ ᱞᱮ ᱧᱟᱢ ᱠᱚᱢᱟ, ᱦᱳᱭ᱾ ᱵᱟᱠᱷᱮᱬ ᱯᱮ, ᱥᱚᱠᱛᱚ ᱥᱚᱠᱛᱚ ᱵᱟᱭ ᱟᱸᱡᱚᱢᱚᱜ ᱠᱟᱱᱟ᱾ ᱰᱷᱮᱨ ᱫᱷᱟᱨᱟ ᱞᱮ ᱦᱟᱹᱠᱩ ᱠᱚᱞᱮ ᱧᱟᱢ ᱠᱚᱢᱟ᱾ ᱵᱟᱹᱞᱴᱤᱱ ᱠᱚ ᱛᱟᱞᱮ ᱯᱮᱨᱮᱡᱚᱜ ᱢᱟ᱾ ᱵᱟᱹᱞᱴᱤᱱ ᱠᱚ ᱛᱟᱞᱮ ᱯᱮᱨᱮᱡ᱾ ᱯᱩᱨᱟᱹ ᱥᱮᱴᱮᱨ ᱮᱱᱟ ᱵᱚᱱ ᱦᱟᱹᱠᱩ ᱜᱚᱡ ᱴᱷᱮᱡ᱾ ᱱᱚᱜᱼᱚ ᱱᱚᱰᱮ ᱵᱚᱱ ᱵᱟᱹᱬᱥᱤ ᱠᱚᱣᱟ ᱟᱨ ᱱᱚᱰᱮ ᱜᱮ ᱱᱟᱦᱟᱜ ᱠᱟᱴᱠᱚᱢ ᱠᱚᱵᱚᱱ ᱜᱚᱡ ᱠᱚᱣᱟ᱾ ᱪᱮ ᱵᱟᱹᱵᱩ ᱠᱚᱲᱟ, ᱪᱮᱫ ᱮᱢ ᱢᱮᱱᱟ? ᱦᱳᱭ᱾ ᱠᱟᱴᱠᱚᱢ ᱵᱚᱱ ᱜᱚᱡ ᱠᱚᱣᱟ ᱪᱮ? ᱦᱳᱭ᱾ ᱟᱨᱦᱚᱸ ᱚᱰᱚᱠᱚᱜ ᱠᱟᱱᱟ ᱪᱮ ᱠᱚ ᱵᱟᱝᱟ? ᱚᱰᱚᱠᱚᱜ ᱠᱟᱱ ᱜᱮᱭᱟ ᱠᱚ᱾ ᱛᱷᱤᱨ ᱠᱚᱜ ᱯᱮ ᱦᱟᱱᱛᱮ ᱨᱮ᱾ ᱟᱨ ᱱᱩᱜᱼᱩ ᱱᱩᱠᱩ ᱫᱚᱠᱚ ᱢᱮᱛᱟ ᱠᱚᱣᱟ ᱞᱮᱸᱰᱮᱫ᱾ ᱞᱮᱸᱰᱮᱫ ᱟᱨ ᱵᱟᱠᱷᱟᱱ ᱠᱤᱪᱩᱣᱟᱹ ᱦᱚᱸᱠᱚ ᱢᱮᱛᱟ ᱠᱚᱣᱟ᱾ ᱩᱱᱠᱩ ᱛᱚᱨᱟ, ᱩᱱᱠᱩ ᱛᱮᱜᱮ ᱱᱟᱦᱟᱜ ᱵᱚᱱ ᱵᱟᱹᱬᱥᱤ ᱠᱚᱣᱟ᱾ ᱯᱩᱨᱟᱹ ᱵᱚᱱ ᱨᱮᱰᱤ ᱟᱠᱟᱱᱟ᱾ ᱪᱟᱛᱚᱢ ᱫᱚ ᱚᱪᱚᱜ ᱠᱟᱜ ᱵᱚᱱ, ᱱᱤᱛᱚᱜ ᱫᱚ ᱵᱟᱭ ᱫᱟᱜᱮᱫ ᱫᱚ᱾ ᱫᱟᱜᱮᱜᱼᱟ, ᱛᱟᱞᱟ ᱛᱟᱞᱟ ᱨᱮ ᱫᱟᱜᱮᱜᱼᱟ ᱛᱟᱦᱮᱸᱫ᱾ ᱛᱟᱨᱯᱚᱨᱮ ᱱᱚᱜᱼᱚᱭ ᱨᱮᱰᱤ ᱟᱠᱟᱱᱟ ᱪᱮ ᱵᱚᱱ? ᱪᱚᱞᱚ ᱛᱚᱵᱮ ᱞᱮᱸᱰᱮᱫ ᱠᱚᱵᱚᱱ ᱞᱟᱜᱟᱣ ᱠᱚᱣᱟ ᱟᱨ ᱤᱱᱟᱹ ᱯᱚᱨᱮ ᱟᱫᱚ ᱟᱬᱜᱚ ᱩᱛᱟᱹᱨ ᱟᱵᱚᱱ ᱱᱚᱰᱮ᱾ ᱚᱠᱟᱛᱮ ᱱᱟᱦᱟᱜ? ᱱᱚᱛᱮ ᱫᱚ ᱯᱚᱞ ᱠᱟᱱᱟ᱾ ᱵᱟᱵᱚᱱ ᱧᱟᱢ ᱞᱮᱫ ᱠᱚᱣᱟ᱾ ᱱᱚᱰᱮ ᱠᱷᱚᱱ ᱵᱚᱱ ᱨᱩᱣᱟᱹᱲ ᱞᱮᱱ ᱜᱮ᱾ ᱠᱟᱴᱠᱚᱢ ᱵᱚᱱ ᱯᱟᱱᱛᱮᱭᱮᱫ ᱠᱚ ᱛᱟᱦᱮᱸᱫ, ᱠᱟᱴᱠᱚᱢ ᱵᱟᱭ ᱜᱟᱱ ᱞᱮᱱᱟ᱾ ᱵᱟ ᱵᱟᱹᱵᱩ ᱠᱚᱲᱟ? ᱦᱚᱸ, ᱵᱟᱭ ᱜᱟᱱ ᱞᱮᱱᱟ ᱛᱮᱦᱮᱧ ᱫᱚ᱾ ᱮᱴᱟᱜ ᱨᱮ ᱜᱚᱡ ᱦᱩᱭᱩᱜᱼᱟ ᱟᱨᱦᱚᱸ᱾ ᱦᱟᱹᱛᱭᱟᱹᱨ ᱠᱚᱵᱚᱱ ᱟᱹᱜᱩ ᱞᱮᱜᱼᱟ, ᱱᱚᱜᱼᱚᱭ ᱦᱟᱹᱛᱭᱟᱹᱨ ᱫᱮᱠᱷᱟ ᱧᱚᱜ ᱵᱟᱥ᱾ ᱚᱱᱮ᱾ ᱪᱚᱞᱚ, ᱪᱚᱞᱚ, ᱪᱚᱞᱚ᱾ ᱪᱚᱞᱚ᱾ ᱱᱚᱰᱮ ᱵᱟᱵᱚ ᱧᱟᱢ ᱞᱮᱫ ᱠᱚᱣᱟ, ᱟᱹᱰᱤ ᱠᱚᱢ ᱜᱮᱵᱚᱱ ᱧᱟᱢ ᱟᱠᱟᱫ ᱠᱚᱣᱟ᱾ ᱚᱠᱟ ᱠᱚ ᱛᱟᱵᱚᱱ ᱦᱟᱹᱠᱩ? ᱵᱟᱹᱞᱴᱤ ᱨᱮ ᱟᱯᱮ ᱟᱹᱜᱩᱭᱮᱫ ᱠᱚᱣᱟ, ᱩᱱᱤ ᱵᱟᱹᱵᱩ ᱜᱤᱫᱽᱨᱟᱹ ᱟᱹᱜᱩᱭᱮᱫ ᱠᱚᱣᱟ, ᱩᱱᱠᱩ ᱟᱹᱰᱤ ᱠᱚᱢ ᱮᱱᱮ ᱩᱱᱠᱩ ᱫᱟᱭᱟ ᱜᱮ᱾ ᱛᱮᱦᱮᱧ ᱫᱚ ᱚᱥᱩᱵᱷᱚ ᱜᱮᱭᱟ ᱛᱟᱵᱚᱱ ᱫᱤᱱ᱾ ᱵᱟᱭ ᱜᱟᱱ ᱞᱟᱢᱟ, ᱟᱢ ᱫᱚ ᱚᱠᱟ ᱨᱤᱱᱤᱡ ᱠᱟᱱᱟᱢ? ᱱᱩᱭ ᱵᱷᱟᱜᱟ ᱢᱟᱹᱫᱤ᱾ ᱟᱢ ᱦᱚᱸ ᱵᱷᱟᱜᱟ ᱢᱟᱹᱫᱤ? ᱦᱳᱭ, ᱵᱷᱟᱜᱟ᱾ ᱟᱢ ᱫᱚ? ᱤᱧ ᱦᱚᱸ ᱵᱷᱟᱜᱟ ᱢᱟᱹᱫᱤ᱾ ᱟᱪᱪᱷᱟ, ᱴᱷᱤᱠ ᱜᱮᱭᱟ ᱛᱚᱵᱮ᱾ ᱛᱮᱦᱮᱧ ᱫᱚ ᱤᱱᱟᱹᱜ ᱜᱮᱵᱚᱱ ᱵᱟᱹᱲᱥᱤ ᱠᱚᱣᱟ, ᱦᱮᱸ ᱪᱮ? ᱨᱩᱣᱟᱹᱲᱟᱵᱚᱱ, ᱟᱨᱦᱚᱸ ᱮᱴᱟᱜ ᱨᱮᱵᱚᱱ ᱵᱟᱹᱲᱥᱤ ᱠᱚᱣᱟ᱾ ᱟᱨᱦᱚᱸ ᱮᱴᱟᱜ ᱨᱮᱵᱚᱱ ᱪᱟᱞᱟᱜ ᱠᱟᱱᱟ ᱱᱤᱛᱚᱜ ᱫᱚ᱾ ᱟᱨ ᱚᱸᱰᱮ ᱵᱚᱱ ᱧᱮᱞ ᱠᱚᱣᱟ ᱪᱮᱫ ᱞᱮᱠᱟ ᱜᱮᱨᱮᱜᱼᱟ ᱪᱮ ᱠᱚ ᱵᱟᱠᱚ ᱜᱮᱨᱮᱜᱼᱟ᱾ ᱟᱨ ᱟᱵᱚᱨᱮᱱ ᱯᱷੌᱡᱤ ᱢᱟ ᱱᱟᱦᱟᱜ ᱠᱚ ᱱᱟᱛᱮ ᱨᱮ ᱢᱮᱱᱟᱜ ᱠᱚᱣᱟ᱾ ᱫᱟᱠᱟ ᱠᱚ ᱨᱮᱸᱜᱮᱡᱮᱫ ᱯᱮᱭᱟ? ᱵᱟᱝ ᱜᱮ? ᱵᱤᱥᱠᱩᱴ ᱟᱞᱚ ᱯᱮ ᱠᱷᱩᱞᱟᱹᱣᱟ᱾ ᱚᱱᱮ ᱡᱚᱢᱟᱜ ᱠᱚᱫᱚ ᱠᱚ ᱟᱹᱜᱩ ᱟᱠᱟᱫ, ᱫᱮᱠᱷᱟᱣ ᱧᱚᱜ ᱯᱮ᱾ ᱵᱟᱥ, ᱚᱱᱮ ᱦᱚᱲᱚ ᱦᱚᱲᱚ ᱠᱚ ᱦᱟᱛᱟᱣ ᱡᱚᱝ ᱠᱟᱜᱼᱟ᱾ ᱟᱢᱟᱜ ᱵᱟᱹᱲᱥᱤ ᱫᱚ ᱛᱟᱢ? ᱵᱟᱢ ᱟᱹᱜᱩ ᱟᱠᱟᱫᱼᱟ? ᱵᱟᱭ ᱟᱹᱜᱩ ᱟᱠᱟᱫ ᱩᱱᱤ ᱵᱟᱹᱵᱩ ᱜᱤᱫᱽᱨᱟᱹ ᱫᱚ᱾ ᱱᱮᱰᱮ ᱠᱚᱢ ᱥᱚᱢ ᱠᱤᱱ ᱟᱹᱜᱩ ᱟᱠᱟᱫ, ᱱᱩᱠᱤᱱ ᱢᱤᱫᱴᱟᱜ ᱜᱮ ᱟᱫᱚ᱾ ᱵᱟᱨ ᱦᱚᱲ ᱛᱮ ᱢᱤᱫᱴᱟᱜ, ᱦᱮᱸ ᱪᱮ? ᱜᱮᱨᱮᱜᱼᱟ ᱠᱚ? ᱦᱳᱭ, ᱜᱮᱨᱮᱜᱼᱟ ᱠᱚ᱾ ᱟᱫᱚ ᱯᱩᱪᱩᱡ ᱠᱮᱫᱮᱭᱟᱢ? ᱟᱹᱰᱤ ᱡᱟᱞᱟ ᱦᱩᱭᱱᱟ᱾ ᱛᱮᱦᱮᱧ ᱱᱤᱭᱟᱹ ᱜᱮ ᱩᱛᱩ ᱦᱩᱭᱩᱜᱼᱟ ᱱᱟᱦᱟᱜ, ᱵᱟᱪᱮ? ᱨᱟᱯᱟᱜ ᱩᱛᱩ ᱫᱚ ᱵᱟᱭ ᱦᱩᱭᱩᱜᱼᱟ᱾ ᱨᱟᱯᱟᱜ ᱩᱛᱩ ᱵᱟᱭ ᱦᱩᱭᱩᱜᱼᱟ? ᱩᱛᱩ ᱫᱚ ᱵᱟᱭ ᱦᱩᱭᱩᱜᱼᱟ, ᱨᱟᱯᱟᱜ ᱜᱮ᱾ ᱨᱟᱯᱟᱜ ᱜᱮ ᱦᱩᱭᱩᱜᱼᱟ? ᱢᱤᱫ ᱵᱟᱹᱴᱤ ᱫᱟᱠᱟ ᱫᱚ ᱦᱩᱭᱩᱜᱼᱟ᱾ ᱟᱨᱟᱢ ᱥᱮ? ᱟᱨ ᱞᱟᱹᱭ ᱢᱮ ᱠᱷᱚᱵᱚᱨ ᱠᱚ᱾ ᱵᱮᱥ ᱜᱮ᱾ ᱱᱟᱯᱟᱭ ᱜᱮᱭᱟ ᱪᱮ? ᱦᱮᱸ, ᱱᱚᱣᱟ ᱧᱮᱞ ᱴᱷᱤᱠᱟᱹ ᱠᱟᱜ ᱯᱮ ᱛᱟᱵᱚᱱ᱾ ᱠᱤᱭᱟᱹ ᱠᱟᱱᱟ, ᱠᱤᱭᱟᱹ᱾ ᱥᱩᱨ ᱪᱟᱞᱟᱣ ᱦᱚᱸ ᱵᱚᱛᱚᱨ ᱜᱮ ᱵᱩᱡᱷᱟᱹᱜ ᱠᱟᱱᱟ ᱚᱸᱰᱮ ᱫᱚ᱾ ᱵᱟᱵᱚᱱ ᱪᱟᱞᱟᱜᱼᱟ ᱩᱱᱟᱹᱜ ᱥᱩᱨ ᱫᱚ᱾ ᱱᱚᱣᱟ ᱠᱤᱭᱟᱹ ᱨᱮᱫᱚ ᱠᱟᱹᱡ ᱵᱤᱧ ᱠᱚᱠᱚ ᱛᱟᱦᱮᱸ ᱧᱚᱜ ᱠᱚᱜ ᱜᱮᱭᱟ᱾ ᱚᱱᱮ ᱚᱱᱠᱟ ᱡᱟᱹᱱᱩᱢ ᱡᱟᱹᱱᱩᱢ ᱜᱮ᱾ ᱯᱩᱨᱟᱹ ᱱᱚᱝᱠᱟ ᱛᱮ ᱟᱹᱰᱤ ᱥᱮᱬᱟ ᱛᱮ ᱢᱮᱱᱟᱜᱼᱟ, ᱠᱤᱭᱟᱹ ᱠᱟᱱᱟ᱾ ᱡᱟᱹᱱᱩᱢ ᱡᱟᱹᱱᱩᱢ ᱜᱮ᱾ ᱱᱚᱜᱼᱚ ᱱᱚᱝᱠᱟᱱ ᱜᱮ᱾ ᱱᱤᱛᱚᱜ ᱟᱨ ᱢᱤᱫ ᱴᱷᱮᱱ ᱵᱚᱱ ᱥᱮᱴᱮᱨ ᱟᱠᱟᱱᱟ᱾ ᱱᱚᱰᱮ ᱫᱚ ᱵᱷᱤᱱᱟᱹ ᱜᱨᱩᱯ ᱟᱨᱦᱚᱸ ᱢᱮᱱᱟᱜ ᱠᱚᱣᱟ, ᱥᱟᱶᱛᱮ ᱟᱵᱚ ᱦᱚᱸ ᱢᱮᱱᱟᱜ ᱵᱚᱱᱟ᱾ ᱳᱭ, ᱚᱱᱛᱮ ᱫᱷᱤᱨᱤ ᱟᱞᱚᱢ ᱫᱟᱹᱲᱟ᱾ ᱚᱰᱚᱠᱚᱜ ᱢᱮ, ᱚᱰᱚᱠᱚᱜ ᱢᱮ᱾ ᱚᱨᱮ ᱢᱮ, ᱚᱨᱮ ᱢᱮ, ᱚᱨᱮ ᱢᱮ᱾ ᱠᱷᱟᱹᱞᱤ ᱜᱮ᱾ ᱦᱟᱯᱮ᱾ ᱦᱟᱹᱠᱩ ᱜᱚᱡ ᱠᱷᱚᱱ ᱡᱟᱦᱟᱸ ᱞᱮᱠᱟ ᱵᱚᱱ ᱨᱩᱣᱟᱹᱲ ᱮᱱᱟ, ᱦᱟᱹᱠᱩ ᱢᱟ ᱚᱱᱠᱟ ᱵᱟᱵᱚ ᱧᱟᱢ ᱞᱮᱫ ᱠᱚᱣᱟ᱾ ᱟᱨ ᱨᱩᱣᱟᱹᱲ ᱮᱱᱟ ᱵᱚᱱ ᱡᱟᱦᱟᱸ ᱞᱮᱠᱟ, ᱚᱱᱠᱟ ᱜᱮ ᱫᱟᱜ ᱮ ᱧᱩᱨ ᱠᱮᱜᱼᱟ, ᱵᱷᱟᱜᱮ ᱵᱚᱱ ᱦᱮᱡ ᱜᱚᱫ ᱮᱱᱟ, ᱟᱨ ᱵᱟᱠᱷᱟᱱ ᱞᱚᱦᱚᱫ ᱠᱚᱜᱼᱟ ᱵᱚᱱ ᱦᱩᱱᱟᱹᱝ ᱡᱚᱛᱚ ᱦᱚᱲ, ᱦᱮᱸ ᱪᱮ ᱢᱟᱹᱭ? ᱦᱳᱭ᱾ ᱦᱮᱡ ᱤᱫᱤ ᱜᱚᱫ ᱮᱱ ᱫᱚᱵᱚ, ᱦᱮᱸ ᱪᱮ? ᱦᱚᱸ᱾ ᱟᱨ ᱱᱚᱜᱼᱚ ᱱᱚᱝᱠᱟ ᱫᱟᱜ ᱧᱩᱨ ᱨᱮ ᱚᱱᱮ ᱮᱦᱚᱵ ᱩᱛᱟᱹᱨ ᱟᱠᱟᱫᱼᱟᱭ᱾ ᱟᱹᱰᱤ ᱠᱷᱟᱛᱨᱟᱭ ᱡᱟᱹᱯᱩᱫᱮᱫ ᱵᱚᱱᱟ ᱯᱩᱨᱟᱹ᱾ ᱵᱷᱟᱜᱮ ᱵᱚᱱ ᱦᱮᱡ ᱜᱚᱫ ᱮᱱᱟ, ᱵᱟᱠᱷᱟᱱ ᱚᱱᱟ ᱛᱤᱱᱟᱹᱜ ᱪᱚᱵᱚᱱ ᱞᱚᱦᱚᱫ ᱠᱚᱜ᱾ ᱟᱨ ᱵᱚᱛᱚᱨ ᱜᱮᱢ ᱵᱩᱡᱷᱟᱹᱣᱟ᱾ ᱟᱨᱦᱚᱸ ᱛᱮᱦᱮᱧ ᱢᱟ ᱦᱩᱰᱩᱨᱮᱜᱼᱟ᱾ ᱵᱟᱹᱦᱩ ᱫᱚ ᱱᱚᱜᱼᱚ ᱱᱚᱰᱮ ᱠᱟᱹᱢᱤ ᱠᱟᱱᱟ, ᱦᱮᱸ ᱪᱮ? ᱪᱮᱫ ᱮᱢ ᱪᱤᱠᱟᱹ? ᱥᱤᱞᱟᱹᱭ? ᱯᱩᱨᱟᱹ ᱪᱮᱦᱨᱟ ᱜᱟᱱᱚᱜ ᱠᱟᱱᱟ᱾ ᱟᱨ ᱱᱟᱛᱮ ᱧᱮᱞ ᱢᱮᱥᱮ, ᱱᱟᱛᱮ ᱪᱮᱫ ᱞᱮᱠᱟ ᱡᱟᱹᱯᱩᱫ ᱟᱵᱚᱱ ᱠᱟᱱᱟ᱾ ᱨᱟᱹᱥᱠᱟᱹ ᱜᱮ᱾ ᱢᱟ ᱛᱚᱵᱮ ᱪᱮ, ᱪᱮᱫ ᱮᱢ ᱜᱷᱩᱲᱟᱹ ᱠᱮᱫ ᱠᱚᱣᱟ? ᱮᱱᱮᱡ ᱠᱟᱱᱟᱞᱮ᱾ ᱮᱱᱮᱡ ᱠᱟᱱᱟ ᱠᱚ, ᱜᱮᱢ ᱠᱚ ᱮᱱᱮᱡ ᱠᱟᱱᱟ᱾ ᱫᱟᱜ ᱡᱟᱹᱯᱩᱫᱮᱫ ᱫᱚ᱾ ᱚᱦᱚ, ᱤᱧᱟᱹᱜ ᱯᱷᱳᱱ ᱠᱟᱱᱟ᱾ ᱚᱱᱛᱮ ᱢᱟ ᱯᱩᱨᱟᱹ ᱡᱟᱹᱯᱩᱫᱮᱜᱼᱟ, ᱮᱱᱠᱷᱟᱱ ᱪᱮᱫ ᱠᱚ ᱪᱤᱠᱟᱹᱭᱟ? ᱱᱚᱰᱮ ᱴᱟᱭᱤᱢ ᱯᱟᱥ ᱧᱚᱜᱮᱫᱼᱟ ᱠᱚ᱾ ᱟᱪᱪᱷᱟ, ᱵᱟᱝ, ᱪᱟᱨᱟ ᱢᱟᱲᱟᱝ ᱨᱮᱠᱤᱱ ᱦᱟᱨᱟ ᱟᱠᱟᱱ ᱫᱚ᱾ ᱵᱟᱹᱧ ᱵᱟᱲᱟᱭᱟ᱾ ᱫᱮᱞᱟ ᱢᱟᱹᱭ, ᱫᱮᱞᱟ ᱢᱟᱢᱚ ᱚᱲᱟᱜ᱾ ᱛᱚ, ᱱᱟᱹᱭᱦᱟᱹᱨ ᱥᱮᱫ ᱠᱷᱚᱱ ᱫᱚᱵᱚ ᱨᱩᱣᱟᱹᱲᱮᱱᱟ, ᱚᱲᱟᱜ ᱥᱮᱫ ᱵᱚᱱ ᱥᱮᱴᱮᱨᱮᱱᱟ᱾ ᱟᱨ ᱵᱤᱴᱤ ᱫᱚ ᱦᱮᱡ ᱛᱚᱨᱟ ᱜᱮ ᱪᱷᱩᱴᱟᱹᱣ ᱮᱱᱟᱭ ᱛᱟᱵᱚᱱ, ᱚᱞᱚᱜ ᱠᱟᱱᱟᱭ᱾ ᱩᱫᱽᱜᱟᱹᱨ ᱠᱟᱱᱟ, ᱚᱱᱟ ᱠᱷᱟᱹᱛᱤᱨ ᱠᱩᱭᱴᱩ ᱠᱟᱱᱟ᱾ ᱠᱚᱢᱮᱱᱴ ᱠᱟᱛᱮ ᱯᱮ ᱞᱟᱹᱭᱮᱫ ᱛᱟᱦᱮᱸᱫ, ᱪᱮᱫ ᱠᱷᱟᱹᱛᱤᱨ ᱠᱩᱭᱴᱩ ᱠᱚᱜ ᱠᱟᱱᱟ? ᱩᱫᱽᱜᱟᱹᱨ ᱠᱟᱱᱟ, ᱚᱱᱟ ᱠᱷᱟᱹᱛᱤᱨ ᱠᱩᱭᱴᱩ ᱠᱚᱜ ᱠᱟᱱᱟ ᱜᱷᱟᱱᱮ ᱜᱮ᱾ ᱟᱨ ᱱᱚᱛᱮ ᱨᱮᱫᱚ ᱵᱟᱹᱦᱩᱭ ᱩᱛᱩᱭᱮᱫᱼᱟ᱾ ᱪᱮᱫ ᱮᱢ ᱩᱛᱩᱭᱮᱫᱼᱟ, ᱞᱟᱹᱭ ᱢᱮ ᱢᱟ᱾ ᱫᱟᱹᱞ᱾ ᱚ᱾ ᱟᱨ ᱟᱭᱳ ᱫᱚ ᱦᱟᱱᱮ ᱚᱱᱛᱮ ᱨᱮ ᱪᱟᱭ ᱧᱩᱭᱮᱫᱼᱟ᱾ ᱪᱟ ᱫᱚ ᱵᱟᱝ ᱠᱟᱱᱟ, ᱫᱟᱜ ᱠᱟᱱᱟ᱾ ᱞᱚᱞᱚ ᱫᱟᱜ᱾ ᱵᱟᱠᱷᱟᱱ ᱯᱮ ᱢᱮᱱᱟ ᱢᱚᱜᱽ ᱨᱮ ᱪᱤᱱᱤ ᱮ ᱪᱟ᱾ ᱵᱟᱪᱮ᱾ ᱟᱨ ᱠᱩᱭᱴᱩ, ᱠᱩᱭᱴᱩ ᱛᱟᱵᱚᱱ ᱚᱸᱰᱮ ᱪᱮᱫ ᱮᱢ ᱪᱤᱠᱟᱹᱭᱟ? ᱚᱦᱚ, ᱚᱸᱰᱮ ᱵᱟᱹᱛᱤ ᱯᱷᱤᱴᱤᱝ ᱟᱫ ᱫᱮᱭᱟᱭ᱾ ᱚᱱᱮ ᱚᱸᱰᱮ ᱵᱟᱹᱛᱤ ᱯᱷᱤᱴᱤᱝ ᱟᱫ ᱫᱮᱭᱟᱭ᱾ ᱟᱨ ᱚᱱᱮ ᱛᱟᱨᱟ᱾ ᱵᱩᱞᱩᱝ, ᱵᱩᱞᱩᱝ᱾ ᱵᱩᱞᱩᱝ, ᱵᱩᱞᱩᱝ᱾ ᱵᱩᱞᱩᱝ ᱵᱚᱨᱟ᱾ ᱮ ᱵᱩᱞᱩᱝ᱾ ᱟᱨᱮ, ᱟᱨᱮ᱾ ᱩᱛᱩ ᱠᱚᱦᱚᱸ ᱵᱚᱱ ᱧᱟᱢ ᱠᱮᱜᱼᱟ ᱟᱨ ᱱᱟᱹᱭᱦᱟᱹᱨ ᱥᱮᱫ ᱠᱷᱚᱱ ᱦᱚᱸᱵᱚᱱ ᱨᱩᱣᱟᱹᱲ ᱦᱮᱡ ᱮᱱᱟ᱾ ᱛᱚ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱵᱟᱭ ᱵᱟᱭ᱾ ᱵᱟᱭ ᱵᱟᱭ ᱧᱚᱜ ᱠᱚ ᱢᱮ᱾ ᱵᱟᱭ ᱵᱟᱭ᱾